ᱦᱟᱭ ᱯᱷᱨᱮᱱᱰᱥ, ᱥᱟᱱᱛᱟᱲᱤ ᱵᱞᱚᱜᱟᱨ ᱥᱟᱹᱨᱤᱠᱟ ᱪᱮᱱᱮᱞ ᱥᱟᱱᱟᱢ ᱠᱚ ᱥᱟᱹᱜᱩᱱ ᱫᱟᱨᱟᱢ᱾ ᱟᱨ ᱴᱟᱭᱴᱮᱞ ᱟᱨ ᱛᱷᱟᱢᱵᱱᱮᱞ ᱛᱮᱜᱮ ᱵᱚᱱ ᱵᱩᱡᱽ ᱫᱟᱲᱮᱭᱟᱜ ᱠᱟᱱᱟ ᱛᱮᱦᱮᱧ ᱪᱮᱫ ᱥᱮᱴᱮᱨ ᱠᱟᱛᱮᱧ ᱟᱹᱜᱩ ᱟᱠᱟᱫᱼᱟ᱾ ᱚᱲᱟᱜ ᱨᱮᱜᱮ ᱠᱚᱢ ᱠᱷᱚᱨᱪᱟ ᱛᱮᱜᱮ ᱥᱮᱴᱤᱝ ᱥᱯᱨᱮ ᱵᱚᱱ ᱡᱩᱛ ᱫᱟᱲᱮᱭᱟᱜᱼᱟ, ᱚᱱᱟᱜᱤᱧ ᱫᱮᱠᱷᱟᱣ ᱟᱵᱚᱱ ᱞᱟᱹᱜᱤᱫᱼᱟ᱾ ᱟᱨ ᱱᱚᱜᱼᱚᱭ ᱛᱟᱦᱞᱮ ᱩᱫᱽᱜᱟᱹᱨ ᱫᱤᱱ ᱜᱮ ᱪᱟᱹᱞᱩᱜ ᱠᱟᱱᱟ, ᱟᱨ ᱩᱫᱽᱜᱟᱹᱨ ᱫᱤᱱ ᱨᱮ ᱢᱮᱠᱟᱯ ᱥᱮᱴᱤᱝ ᱥᱯᱨᱮ ᱡᱩᱫᱤ ᱵᱟᱵᱚᱱ ᱞᱟᱜᱟᱭᱟ, ᱢᱮᱠᱟᱯ ᱟᱹᱰᱤ ᱜᱷᱟᱹᱲᱤᱡ ᱵᱟᱝ ᱛᱟᱦᱮᱱ ᱛᱟᱵᱚᱱ ᱜᱮᱭᱟ᱾ ᱚᱱᱟ ᱞᱟᱹᱜᱤᱫ ᱢᱮᱠᱟᱯ ᱥᱮᱴᱤᱝ ᱥᱯᱨᱮ ᱞᱟᱜᱟᱜᱼᱟ᱾ ᱪᱚᱞᱚ ᱛᱟᱦᱞᱮ ᱚᱲᱟᱜ ᱨᱮᱜᱮ DIY makeup setting spray ᱵᱚᱱ ᱡᱩᱛ ᱞᱮᱜᱮ, ᱟᱨ ᱡᱟᱦᱟᱸ ᱡᱟᱦᱟᱸ ᱞᱟᱜᱟᱜᱼᱟ ᱱᱚᱜᱼᱚᱭ ᱛᱟᱞᱟᱝ ᱵᱚᱱ ᱧᱮᱞ ᱞᱮᱜᱮ᱾ ᱢᱟᱨᱠᱮᱴ ᱨᱮ ᱡᱟᱦᱟᱸ ᱥᱮᱴᱤᱝ ᱥᱯᱨᱮ ᱠᱚ ᱧᱟᱢᱚᱜ ᱜᱮᱭᱟ, ᱚᱱᱟ ᱠᱚᱫᱚ ᱟᱹᱰᱤ ᱜᱟᱱ ᱜᱮ ᱫᱟᱢᱟ᱾ ᱛᱟᱭ ᱤᱧ ᱢᱚᱱᱮ ᱠᱮᱜᱼᱟ, ᱪᱚᱞᱚ ᱚᱲᱟᱜ ᱨᱮᱜᱮ DIY setting ᱥᱯᱨᱮᱧ ᱛᱮᱭᱟᱨ ᱞᱮᱜᱮ᱾ ᱪᱚᱞᱚ ᱵᱚᱱ ᱧᱮᱞ ᱞᱮᱜᱮ᱾ ᱟᱨ ᱱᱚᱜᱼᱚᱭ ᱛᱟᱞᱟᱝ DIY setting spray ᱡᱩᱛ ᱞᱟᱹᱜᱤᱫ ᱞᱟᱜᱟᱜᱼᱟ ᱯᱷᱟᱨᱪᱟ ᱯᱷᱟᱹᱨᱪᱤ ᱫᱟᱜ, ᱜᱳᱞᱟᱯ ᱫᱟᱜ, ᱮᱞᱳᱵᱷᱮᱨᱟ ᱡᱮᱞ ᱟᱨ ᱮᱢᱴᱤ ᱥᱯᱨᱮ ᱵᱳᱛᱚᱞ᱾ ᱟᱨ ᱮᱢᱴᱤ ᱥᱯᱨᱮ ᱵᱳᱛᱚᱞ ᱫᱚ ᱯᱷᱞᱤᱯᱠᱟᱨᱴ ᱠᱷᱚᱱ ᱠᱤᱢᱵᱟ ᱮᱢᱟᱡᱚᱱ ᱠᱷᱚᱱ ᱦᱚᱸᱵᱚᱱ ᱦᱟᱛᱟᱣ ᱫᱟᱲᱮᱭᱟᱜᱼᱟ, ᱠᱤᱢᱵᱟ ᱞᱳᱠᱟᱞ ᱢᱟᱨᱠᱮᱴ ᱨᱮᱦᱚᱸ ᱧᱟᱢᱚᱜ ᱜᱮᱭᱟ᱾ ᱤᱧ ᱫᱚ ᱯᱷᱞᱤᱯᱠᱟᱨᱴ ᱠᱷᱚᱱᱤᱧ ᱚᱰᱟᱨ ᱞᱮᱫ ᱛᱟᱦᱮᱸᱜᱼᱟ᱾ ᱢᱟᱲᱟᱝ ᱛᱮᱦᱚᱸ ᱥᱮᱴᱤᱝ ᱥᱯᱨᱮᱧ ᱡᱩᱛ ᱟᱠᱟᱫᱼᱟ, ᱢᱮᱠᱟᱯ ᱥᱮᱴᱤᱝ ᱥᱯᱨᱮ, ᱚᱱᱟ ᱪᱟᱵᱟ ᱠᱟᱛᱮᱫ ᱜᱮ ᱱᱚᱜᱼᱚᱭ ᱫᱩᱲᱦᱟᱹ ᱛᱤᱧ ᱡᱩᱛ ᱮᱜᱼᱟ᱾ ᱟᱯᱮ ᱥᱟᱢᱟᱝ ᱨᱮ ᱥᱮᱭᱟᱨ ᱦᱩᱭᱩᱜ ᱛᱤᱧᱟ, ᱯᱞᱟᱥ ᱤᱧᱟᱹᱜ ᱦᱚᱸ ᱥᱮᱴᱤᱝ ᱥᱯᱨᱮ ᱞᱟᱜᱟᱜ ᱛᱤᱧᱟ᱾ ᱛᱟᱭ ᱟᱨ ᱱᱤᱱᱟᱹᱜ ᱴᱟ ᱜᱳᱞᱟᱯ, ᱢᱟᱱᱮ ᱱᱤᱱᱟᱹᱜ ᱴᱟ ᱫᱟᱜ ᱤᱧ ᱥᱟᱸᱵᱟᱭᱟ, ᱟᱨ ᱢᱟᱱᱮ 2 ᱯᱟᱨᱴ ᱫᱟᱜ ᱟᱨ 1 ᱯᱟᱨᱴ ᱜᱳᱞᱟᱯ ᱫᱟᱜ, 1 ᱯᱟᱨᱴ ᱮᱞᱳᱵᱷᱮᱨᱟ ᱡᱮᱞ᱾ ᱪᱚᱞᱚ ᱛᱟᱦᱞᱮ ᱵᱚᱱ ᱧᱮᱞ ᱞᱮᱜᱮ ᱛᱤᱱᱟᱹᱜ ᱴᱟ ᱫᱟᱜ ᱤᱧ ᱥᱟᱸᱵᱟᱭᱟ ᱱᱚᱣᱟ ᱮᱢᱴᱤ ᱥᱯᱨᱮ ᱵᱳᱛᱚᱞ ᱨᱮ᱾ ᱢᱟᱱᱮ ᱢᱟᱡᱷᱟ ᱢᱟᱹᱡᱷᱤ ᱜᱤᱧ ᱫᱚᱦᱚᱭᱟ, ᱯᱩᱨᱟᱹᱴᱟᱜ ᱫᱚ ᱵᱟᱝ᱾ 3 ᱯᱟᱨᱴ ᱛᱮᱜᱮ ᱟᱨᱫᱷᱮᱠ ᱨᱤᱧ ᱫᱚᱦᱚᱭᱟ᱾ ᱱᱚᱜᱼᱚᱭ ᱛᱟᱞᱟᱝ 2 ᱯᱟᱨᱴ ᱫᱟᱜ ᱤᱧ ᱦᱟᱛᱟᱣ ᱟᱠᱟᱫᱼᱟ, ᱢᱟᱱᱮ ᱛᱟᱞᱟ ᱴᱟᱜ ᱵᱳᱛᱚᱞ, ᱛᱟᱞᱟ ᱵᱳᱛᱚᱞ ᱫᱟᱜ ᱤᱧ ᱦᱟᱛᱟᱣ ᱟᱠᱟᱫᱼᱟ᱾ ᱱᱚᱜᱼᱚᱭ ᱱᱤᱱᱟᱹᱜ ᱴᱟ, ᱡᱟᱦᱟᱸᱴᱟᱜ ᱛᱤ ᱠᱟᱹᱴᱩᱵ ᱤᱧ ᱫᱮᱠᱷᱟᱣ ᱟᱵᱚᱱ ᱠᱟᱱᱟ᱾ ᱤᱱᱟᱹ ᱛᱟᱭᱚᱢ ᱜᱳᱞᱟᱯ ᱫᱟᱜ ᱛᱮᱵᱚᱱ ᱚᱨᱫᱷᱮᱠ ᱵᱚᱱ ᱯᱮᱨᱮᱡᱟ, ᱢᱟᱱᱮ 3 ᱯᱟᱨᱴ ᱨᱮᱵᱚᱱ ᱫᱚᱦᱚᱭᱟ᱾ ᱱᱤᱱᱟᱹᱜ ᱴᱟ ᱫᱟᱜ ᱤᱧ ᱥᱟᱸᱵᱟᱣ ᱟᱠᱟᱫᱼᱟ, ᱱᱤᱱᱟᱹᱜ ᱴᱟ ᱜᱳᱞᱟᱯ ᱫᱟᱜ᱾ ᱛᱚ ᱱᱚᱜᱼᱚᱭ ᱛᱟᱞᱟᱝ ᱱᱤᱱᱟᱹᱜ ᱴᱟ ᱜᱳᱞᱟᱯ ᱫᱟᱜ ᱛᱤᱧ ᱯᱮᱨᱮᱡ ᱟᱠᱟᱫᱼᱟ᱾ ᱟᱨ ᱵᱟᱹᱠᱤᱴᱟᱜ ᱡᱟᱦᱟᱸ ᱯᱷᱟᱸᱠᱟ ᱢᱮᱱᱟᱜᱼᱟ, ᱚᱱᱟ ᱫᱚ ᱮᱞᱳᱵᱷᱮᱨᱟ ᱡᱮᱞ ᱵᱚᱱ ᱮᱢᱟ᱾ ᱯᱚᱛᱚᱧᱡᱚᱞᱤ ᱮᱞᱳᱵᱷᱮᱨᱟ ᱡᱮᱞ ᱤᱧ ᱫᱩᱧ ᱤᱭᱩᱡᱽ ᱮᱜᱼᱟ, ᱟᱯᱮ ᱫᱚ ᱡᱮᱠᱳᱱᱳ ᱮᱞᱳᱵᱷᱮᱨᱟ ᱮᱢ ᱨᱮᱦᱚᱸ ᱜᱟᱱᱚᱜ ᱜᱮᱭᱟ᱾ ᱵᱮᱥᱤ ᱮᱢ ᱞᱮᱠᱷᱟᱱ ᱪᱮᱫ ᱪᱤᱠᱟᱹᱜᱼᱟ? ᱫᱚᱢᱮ ᱪᱤᱯ ᱪᱤᱯ ᱵᱩᱡᱷᱟᱹᱜᱼᱟ᱾ ᱠᱤᱱᱛᱩ ᱟᱵᱚ ᱫᱚ ᱥᱮᱴᱤᱝ ᱥᱯᱨᱮ ᱫᱚᱵᱚᱱ ᱨᱚᱦᱚᱲ ᱦᱚᱪᱚᱭᱟᱵᱚᱱ, ᱡᱟᱛᱮ ᱢᱮᱠᱟᱯ ᱟᱞᱚ ᱪᱤᱯ ᱪᱤᱯᱚᱜ ᱢᱟ, ᱛᱟᱭ ᱵᱮᱥᱤ ᱫᱚ ᱵᱟᱵᱚᱱ ᱮᱢᱟᱜᱼᱟ᱾ ᱚᱱᱟ ᱠᱷᱟᱹᱛᱤᱨ ᱛᱮ ᱫᱟᱜ ᱜᱤᱧ ᱡᱟᱹᱥᱛᱤ ᱠᱟᱜᱼᱟ, ᱡᱟᱛᱮ 2 ᱯᱟᱨᱴ ᱫᱟᱜ, 1 ᱯᱟᱨᱴ ᱮᱞᱳᱵᱷᱮᱨᱟ ᱡᱮᱞ, 1 ᱯᱟᱨᱴ ᱜᱳᱞᱟᱯ ᱫᱟᱜ᱾ ᱥᱟᱢᱵᱟ ᱠᱟᱛᱮ ᱠᱟᱹᱡ ᱥᱚᱠᱚᱡᱟᱜ ᱦᱩᱭᱩᱜᱼᱟ, ᱡᱟᱛᱮ ᱯᱩᱨᱟᱹᱯᱩᱨᱤ ᱢᱮᱥᱟᱜ ᱞᱟᱹᱜᱤᱫ ᱛᱮ᱾ ᱱᱚᱣᱟ ᱫᱚ ᱠᱟᱹᱡ ᱛᱟᱞᱟᱝ ᱥᱚᱠᱚᱡᱟᱜ ᱦᱩᱭᱩᱜᱼᱟ᱾ ᱟᱨ ᱤᱧ ᱯᱩᱨᱟᱹᱯᱩᱨᱤᱧ ᱢᱮᱠᱟᱯ ᱦᱩᱭ ᱠᱟᱱᱟ, ᱛᱟᱭ ᱤᱧᱟᱹᱜ ᱢᱮᱠᱟᱯ ᱪᱮᱛᱟᱱ ᱨᱮᱜᱮ ᱱᱚᱣᱟ ᱵᱚᱱ ᱴᱨᱟᱭᱟ᱾ ᱟᱨ ᱱᱚᱜᱼᱚᱭ ᱛᱟᱞᱟᱝ DIY makeup setting spray ᱡᱩᱛ ᱮᱱᱟ᱾ ᱟᱨ ᱱᱚᱝᱠᱟ ᱜᱮ ᱛᱮᱭᱟᱨ ᱛᱟᱵᱚᱱ ᱯᱮ ᱢᱮᱠᱟᱯ ᱥᱮᱴᱤᱝ ᱥᱯᱨᱮ DIY᱾ ᱛᱚ ᱱᱚᱝᱠᱟ ᱜᱮ ᱠᱩᱥᱤᱭᱟᱜ ᱠᱷᱟᱱ ᱫᱚ ᱚᱵᱚᱥᱥᱳᱭ ᱞᱟᱭᱤᱠ ᱛᱟᱵᱚᱱ ᱯᱮ ᱟᱨ ᱥᱟᱵᱥᱠᱨᱟᱭᱤᱵ ᱫᱚ ᱡᱟᱛᱮ ᱟᱞᱚᱵᱚᱱ ᱦᱤᱲᱤᱧ ᱢᱟ᱾ ᱪᱚᱞᱚ ᱛᱟᱦᱞᱮ ᱤᱧᱟᱹᱜ ᱢᱮᱫᱦᱟ ᱨᱮᱜᱮᱧ ᱴᱨᱟᱭ ᱞᱮᱜᱮ᱾ ᱱᱤᱛᱚᱜ ᱫᱚ ᱢᱮᱠᱟᱯ ᱠᱟᱹᱱᱟᱹᱧ, ᱠᱤᱱᱛᱩ ᱥᱮᱴᱤᱝ ᱥᱯᱨᱮ ᱫᱚ ᱵᱟᱹᱧ ᱞᱟᱜᱟᱣ ᱠᱟᱜᱼᱟ᱾ ᱛᱚ ᱪᱚᱞᱚ ᱟᱯᱮ ᱥᱟᱢᱟᱝ ᱨᱮᱜᱮᱧ ᱥᱮᱭᱟᱨᱮᱜᱼᱟ᱾ ᱱᱚᱜᱼᱚᱭ ᱛᱟᱞᱟᱝ ᱞᱟᱜᱟᱣ ᱠᱟᱛᱮ ᱟᱨ ᱡᱷᱟᱹᱞ ᱧᱚᱜ ᱠᱷᱚᱱ ᱜᱮᱵᱚᱱ ᱥᱯᱨᱮ ᱢᱟ, ᱥᱩᱨ ᱠᱷᱚᱱ ᱫᱚ ᱵᱟᱝ, ᱠᱟᱹᱡ ᱵᱚᱱ ᱨᱚᱦᱚᱲ ᱦᱚᱪᱚᱣᱟᱜᱼᱟ᱾ ᱟᱨ ᱛᱚ ᱱᱚᱜᱼᱚᱭ ᱛᱟᱞᱟᱝ ᱨᱚᱦᱚᱲ ᱠᱟᱛᱮ ᱟᱹᱰᱤ ᱪᱚᱨᱚᱠ ᱜᱮ ᱧᱮᱞᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱢᱟ ᱛᱟᱦᱞᱮ ᱡᱚᱦᱟᱨ᱾